ᱡᱚᱦᱟᱨ ᱜᱮ ᱥᱟᱱᱟᱢ ᱠᱚ᱾ ᱫᱤᱥ ᱦᱩᱫᱤᱥ ᱪᱮᱱᱮᱞ ᱠᱷᱚᱱ ᱤᱧ ᱥᱟᱣᱨᱤ ᱦᱮᱢᱵᱨᱚᱢ ᱟᱵᱚ ᱠᱚᱴᱷᱮᱱ ᱜᱷᱟᱨᱮᱞᱩ ᱩᱯᱟᱭᱤᱧ ᱟᱹᱜᱩᱭᱮᱫᱼᱟ᱾ ᱛᱚ ᱜᱷᱟᱨᱮᱞᱩ ᱩᱯᱟᱭ ᱱᱚᱣᱟ ᱟᱹᱰᱤ ᱱᱟᱯᱟᱭᱟᱜ ᱠᱟᱱᱟ᱾ ᱛᱚ ᱡᱷᱚᱛᱚ ᱦᱚᱲ ᱜᱮ ᱱᱚᱣᱟ ᱠᱚ ᱫᱚ ᱦᱟᱞᱠᱟ ᱯᱷᱩᱞᱠᱟ ᱵᱚᱱ ᱡᱷᱚᱛᱚ ᱦᱚᱲ ᱜᱮ ᱚᱥᱩᱵᱤᱫᱷᱟ ᱛᱟᱞᱟ ᱛᱮᱵᱚ ᱛᱟᱦᱮᱱᱟ᱾ ᱛᱚ ᱱᱚᱣᱟ ᱡᱤᱱᱤᱥᱴᱟ ᱚᱠᱟ ᱞᱮᱠᱟᱛᱮ ᱞᱟᱜᱟᱣ ᱦᱩᱭᱩᱜᱼᱟ, ᱚᱱᱟ ᱜᱤᱧ ᱞᱟᱹᱭ ᱟᱵᱚᱱ ᱞᱟᱹᱜᱤᱫᱼᱟ᱾ ᱱᱚᱣᱟ ᱛᱮᱦᱮᱧ ᱫᱚ ᱜᱷᱟᱨᱮᱞᱩ ᱱᱩᱥᱠᱟ ᱨᱮᱫᱚ ᱜᱚᱱᱴᱷᱮ ᱦᱟᱹᱥᱩ ᱵᱟᱠᱷᱨᱟ ᱜᱤᱧ ᱟᱹᱜᱩ ᱟᱠᱟᱫᱼᱟ᱾ ᱜᱚᱱᱴᱷᱮ ᱦᱟᱹᱥᱩ ᱵᱟᱠᱷᱨᱟ ᱡᱩᱫᱤ ᱩᱠᱲᱩᱢ ᱠᱟᱛᱮ, ᱵᱷᱤᱸᱫᱟᱹᱲ ᱠᱟᱛᱮ ᱜᱚᱱᱴᱷᱮ ᱵᱤᱱ ᱦᱟᱥᱟᱣ ᱠᱟᱱᱟ, ᱠᱤᱝᱵᱟ ᱜᱚᱱᱴᱷᱮ ᱦᱟᱹᱥᱩ ᱢᱤᱫᱴᱟᱝ ᱥᱤᱨᱟ ᱨᱮ ᱯᱨᱚᱵᱞᱮᱢ ᱛᱟᱦᱮᱱ ᱠᱷᱟᱹᱛᱤᱨ ᱱᱚᱣᱟ ᱡᱟᱦᱟᱸ ᱜᱚᱱᱴᱷᱮ ᱦᱟᱹᱥᱩ ᱵᱚᱱᱟ, ᱫᱩᱲᱩᱵ ᱨᱮ ᱤᱭᱟᱹ ᱢᱚᱴᱟ ᱞᱮᱱᱠᱷᱟᱱ, ᱯᱷᱩᱞᱟᱹᱣ ᱞᱮᱱᱠᱷᱟᱱ, ᱱᱚᱣᱟ ᱜᱚᱱᱴᱷᱮ ᱦᱟᱹᱥᱩ ᱵᱟᱠᱷᱨᱟ ᱱᱚᱣᱟ ᱟᱹᱰᱤ ᱵᱮᱥ ᱨᱟᱱ ᱠᱟᱱᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱟᱠᱟᱣᱱᱟ ᱫᱟᱨᱮ᱾ ᱟᱠᱟᱣᱱᱟ ᱫᱟᱨᱮ ᱫᱚ ᱟᱵᱚ ᱫᱚ ᱡᱚᱛᱚ ᱜᱮᱵᱚ ᱪᱤᱱᱦᱟᱹᱣᱟ᱾ ᱛᱚ ᱱᱚᱜᱼᱚᱭ ᱛᱚᱨᱟᱝ ᱟᱠᱟᱣᱱᱟ ᱫᱟᱨᱮ ᱱᱤᱛᱚᱜ ᱫᱚ ᱡᱚ ᱵᱟᱦᱟ ᱵᱟᱹᱪᱩᱜᱼᱟ᱾ ᱛᱚ ᱚᱱᱟ ᱥᱟᱠᱟᱢ ᱜᱮ ᱟᱹᱜᱩ ᱠᱟᱜᱼᱟ᱾ ᱛᱚ ᱱᱚᱣᱟ ᱥᱟᱠᱟᱢ ᱠᱷᱟᱱ ᱜᱮ ᱟᱹᱰᱤ ᱵᱮᱥ᱾ ᱱᱚᱣᱟ ᱥᱟᱠᱟᱢ ᱫᱚ ᱱᱚᱣᱟ ᱜᱚᱱᱴᱷᱮ ᱦᱟᱹᱥᱩ ᱵᱟᱠᱷᱨᱟ ᱛᱮᱫᱚ ᱪᱮᱫ ᱞᱮᱠᱟ ᱵᱤᱱ ᱞᱟᱜᱟᱣᱟ, ᱚᱱᱟ ᱜᱮᱵᱚᱱ ᱟᱸᱡᱚᱢ ᱞᱮᱜᱮ᱾ ᱛᱚ ᱚᱱᱟ ᱜᱚᱱᱴᱷᱮ ᱦᱟᱹᱥᱩ ᱫᱚ ᱡᱮᱢᱚᱱ ᱨᱟᱹᱥᱩᱱ, ᱱᱚᱜᱼᱚᱭ ᱨᱟᱹᱥᱩᱱ ᱢᱚᱬᱮ ᱛᱩᱨᱩᱭ ᱜᱚᱴᱟᱝ ᱱᱚᱣᱟ ᱨᱤᱫ ᱜᱩᱸᱰᱟᱹᱭ ᱵᱤᱱ᱾ ᱱᱚᱣᱟ ᱨᱟᱹᱥᱩᱱ ᱨᱤᱫ ᱜᱩᱸᱰᱟᱹ ᱠᱟᱛᱮ ᱫᱚᱦᱚ ᱵᱤᱱ᱾ ᱟᱨ ᱱᱚᱣᱟ ᱥᱟᱠᱟᱢ ᱥᱩᱱᱩᱢᱟᱜ ᱛᱮ ᱱᱚᱜᱼᱚ ᱱᱚᱝᱠᱟ ᱥᱮᱠᱟᱣ ᱵᱤᱱ᱾ ᱪᱩᱞᱦᱟᱹ ᱨᱮᱵᱤᱱ ᱪᱷᱟᱨᱠᱟᱣ ᱞᱮᱠᱷᱟᱱ ᱜᱮ ᱥᱮᱠᱟᱣ ᱵᱤᱱ, ᱟᱨ ᱵᱟᱠᱷᱟᱱ ᱫᱚ ᱛᱟᱣᱟ ᱨᱮ ᱥᱮᱠᱟᱣ ᱵᱤᱱ᱾ ᱚᱱᱟ ᱫᱚᱦᱚ ᱞᱮᱱᱠᱷᱟᱱ, ᱥᱩᱱᱩᱢ ᱞᱮᱠᱷᱟᱱ ᱛᱮ ᱫᱚᱦᱚ ᱞᱮᱠᱷᱟᱱ ᱜᱮ ᱚᱱᱟ ᱢᱤᱫᱴᱟᱝ ᱵᱷᱟᱵᱽ ᱥᱮ ᱱᱚᱨᱚᱢᱚᱜᱼᱟ, ᱱᱚᱣᱟ ᱨᱮ ᱢᱤᱫᱴᱟᱝ ᱩᱱᱤᱭᱟᱜ ᱜᱩᱱᱮ ᱚᱰᱚᱠᱚᱜᱼᱟᱭ᱾ ᱟᱨ ᱚᱱᱮ ᱡᱮ ᱵᱤᱱ ᱨᱤᱫ ᱟᱠᱟᱫᱼᱟ ᱨᱟᱹᱥᱩᱱ, ᱱᱚᱜᱼᱚᱭ ᱡᱮ ᱨᱟᱹᱥᱩᱱ ᱵᱤᱱ ᱱᱚᱣᱟ ᱵᱤᱱ ᱨᱤᱫ ᱟᱠᱟᱫᱼᱟ, ᱱᱚᱣᱟ ᱨᱟᱹᱥᱩᱱ ᱨᱮ ᱥᱩᱱᱩᱢ, ᱡᱟᱦᱟᱱ ᱥᱩᱱᱩᱢ ᱜᱮ ᱞᱟᱜᱟᱣᱟᱜ ᱵᱤᱱ, ᱪᱮᱫᱟᱜ ᱚᱸᱰᱮ ᱵᱟᱹᱭᱥᱟᱹᱜ ᱞᱮᱠᱟᱛᱮ᱾ ᱡᱮᱢᱚᱱ ᱛᱩᱲᱤ ᱥᱩᱱᱩᱢ ᱦᱚᱸᱵᱤᱱ ᱞᱟᱜᱟᱣ ᱫᱟᱲᱮᱭᱟᱜᱼᱟ, ᱟᱨ ᱛᱤᱞᱢᱤᱧ ᱥᱩᱱᱩᱢ ᱠᱷᱟᱱ ᱫᱚ ᱟᱹᱰᱤ ᱱᱟᱯᱟᱭ᱾ ᱦᱮᱸ, ᱛᱤᱞᱢᱤᱧ ᱥᱩᱱᱩᱢ ᱠᱷᱟᱱ ᱫᱚ ᱦᱟᱹᱥᱩ ᱵᱟᱠᱷᱨᱟ ᱠᱚᱨᱮ ᱫᱚ ᱟᱹᱰᱤ ᱡᱳᱨ ᱠᱟᱡᱮᱨ ᱡᱤᱱᱤᱥ ᱠᱟᱱᱟ᱾ ᱟᱨ ᱵᱟᱠᱷᱟᱡ ᱫᱚ ᱱᱚᱣᱟ ᱜᱚᱛᱚᱢ ᱠᱚᱦᱚᱸ, ᱜᱚᱛᱚᱢ ᱠᱚᱦᱚᱸ ᱚᱱᱟ ᱤᱱᱠᱟᱹ ᱞᱚᱞᱚ ᱤᱭᱟᱹ ᱠᱟᱛᱮ, ᱢᱟᱱᱮ ᱚᱱᱟ ᱠᱚ, ᱚᱱᱟ ᱥᱟᱞᱟᱜ ᱞᱚᱴᱚ ᱯᱚᱴᱚᱜ ᱢᱟ᱾ ᱞᱚᱴᱚ ᱯᱚᱴᱚ ᱠᱟᱛᱮ ᱚᱱᱟ ᱡᱟᱦᱟᱸ ᱨᱮ ᱜᱚᱱᱴᱷᱮ ᱨᱮ ᱦᱟᱹᱥᱩᱭᱮᱫ ᱵᱤᱱᱟ, ᱚᱸᱰᱮ ᱵᱮᱥ ᱪᱮᱦᱨᱟ ᱞᱮᱯ ᱞᱟᱜᱟᱣ ᱵᱤᱱ᱾ ᱚᱸᱰᱮ ᱵᱮᱥ ᱪᱮᱦᱨᱟ ᱞᱮᱯ ᱞᱟᱜᱟᱣ ᱠᱟᱛᱮ ᱱᱚᱜᱼᱚᱭ ᱡᱮ ᱟᱹᱵᱤᱱ ᱱᱚᱣᱟ ᱟᱠᱟ ᱚᱱᱟ ᱥᱟᱠᱟᱢ ᱵᱤᱱ ᱥᱮᱠᱟᱣ ᱠᱟᱜᱼᱟ, ᱱᱚᱣᱟ ᱛᱮ ᱚᱸᱰᱮ ᱵᱮᱱᱰᱮᱡᱽ ᱵᱤᱱ᱾ ᱦᱮᱸ, ᱱᱚᱣᱟ ᱛᱮ ᱚᱸᱰᱮ ᱵᱮᱱᱰᱮᱡᱽ ᱵᱤᱱ, ᱵᱷᱤᱛᱤᱨ ᱨᱮ ᱚᱱᱟ ᱨᱟᱹᱥᱩᱱ ᱞᱟᱜᱟᱣ ᱵᱤᱱ ᱥᱩᱱᱩᱢ ᱟᱛᱮ, ᱟᱨ ᱱᱚᱣᱟ ᱛᱮ ᱚᱸᱰᱮ ᱵᱮᱱᱰᱮᱡᱽ ᱛᱮ ᱟᱨ ᱵᱮᱥ ᱞᱮᱠᱟᱛᱮ ᱛᱚᱞ ᱠᱟᱜ ᱵᱤᱱ᱾ ᱱᱚᱣᱟ ᱛᱚᱞ ᱞᱮᱠᱷᱟᱱ ᱜᱮ ᱟᱹᱵᱤᱱ ᱵᱤᱱ ᱴᱷᱤᱠᱟᱹ ᱧᱟᱢ ᱫᱟᱲᱮᱭᱟᱜᱼᱟ ᱱᱚᱣᱟ ᱨᱮᱱᱟᱜ ᱜᱩᱱ, ᱱᱚᱣᱟ ᱨᱮᱱᱟᱜ ᱚᱠᱟ ᱞᱮᱠᱟ ᱦᱚᱲᱢᱚ ᱨᱮ ᱵᱮᱥ ᱵᱩᱡᱷᱟᱹᱜᱼᱟ᱾ ᱱᱚᱣᱟ ᱨᱟᱹᱥᱩᱱ ᱞᱟᱜᱟᱣ ᱠᱟᱛᱮ ᱛᱤᱱᱟᱹᱜ ᱵᱟᱹᱲᱛᱤ ᱜᱩᱱᱟᱭ, ᱱᱚᱣᱟ ᱫᱚ ᱡᱷᱚᱛᱚ ᱦᱚᱲ ᱜᱮᱵᱚᱱ ᱞᱟᱜᱟᱣ ᱠᱟᱜᱼᱟ᱾ ᱛᱚ ᱱᱚᱣᱟ ᱨᱟᱹᱥᱩᱱ ᱞᱟᱜᱟᱣ ᱠᱟᱛᱮ ᱢᱤᱫ ᱫᱷᱟᱣ ᱵᱚᱱ ᱵᱤᱰᱟᱹᱣ ᱢᱟ᱾ ᱟᱥᱟᱭᱟᱹᱧ ᱟᱹᱰᱤ ᱵᱷᱟᱹᱜᱤ ᱞᱟᱵᱷ ᱫᱟᱭᱚᱠ ᱠᱟᱱᱟ᱾ ᱛᱚ ᱢᱟ ᱮᱱᱠᱷᱟᱱ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱢᱟ ᱮᱱᱠᱷᱟᱱ ᱛᱮᱦᱮᱧ ᱞᱮᱠᱟ ᱛᱮᱫᱚ ᱡᱚᱦᱟᱨ᱾